ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱚᱦᱨᱟᱭ᱾ ᱱᱤᱭᱟᱹ ᱵᱟᱨᱥᱤᱧ ᱢᱟ ᱜᱚᱴᱟ ᱜᱮ ᱦᱟᱸᱜ ᱠᱷᱩᱱᱴᱟᱹᱣ ᱠᱚᱠᱚ ᱢᱟᱱᱟᱣᱮᱫᱼᱟ, ᱟᱨ ᱵᱟᱝ ᱥᱚᱦᱨᱟᱭ ᱯᱚᱨᱚᱵᱽ ᱢᱟᱱᱟᱣ ᱵᱟᱛᱟᱣ ᱦᱩᱭᱩᱜ ᱠᱟᱱᱟ᱾ ᱟᱞᱮ ᱥᱮᱱ ᱦᱚᱸ ᱟᱹᱣᱨᱤ ᱦᱟᱸᱜ ᱦᱩᱭᱩᱜᱼᱟ, ᱛᱚ ᱠᱷᱩᱱᱴᱟᱹᱣ ᱵᱟᱹᱠᱤ ᱢᱮᱱᱟᱜ ᱜᱮᱭᱟ ᱦᱟᱸᱜ᱾ ᱟᱨ ᱚᱠᱟ ᱠᱚᱨᱮ ᱪᱚᱝ ᱦᱩᱭ ᱤᱫᱤ ᱵᱟᱲᱟᱭᱮᱱ ᱜᱮᱭᱟ, ᱟᱨ ᱠᱤᱪᱷᱤ ᱜᱟᱱ ᱡᱟᱭᱜᱟ ᱨᱮ ᱛᱮᱦᱮᱧ ᱦᱚᱸ ᱦᱩᱭᱩᱜ ᱜᱮᱭᱟ, ᱜᱟᱯᱟ ᱢᱮᱭᱟᱝ ᱠᱚᱥᱮᱫ ᱦᱚᱸ ᱦᱩᱭᱩᱜ ᱜᱮᱭᱟ᱾ ᱱᱤᱭᱟᱹ ᱥᱚᱯᱛᱟᱦᱚ ᱫᱚ ᱢᱮᱱᱫᱚ ᱞᱟᱹᱭ ᱞᱮᱠᱷᱟᱱ ᱫᱚ ᱦᱟᱸᱜ ᱪᱟᱹᱞᱩ ᱠᱚᱜ ᱜᱮᱭᱟ ᱦᱟᱸᱜ ᱠᱷᱩᱱᱴᱟᱹᱣ ᱯᱚᱨᱚᱵᱽ ᱫᱚ᱾ ᱜᱚᱴᱟ ᱜᱮ ᱦᱟᱸᱜ ᱦᱩᱭᱩᱜ ᱠᱟᱱᱟ ᱟᱵᱚ ᱥᱟᱱᱛᱟᱲ ᱥᱚᱢᱟᱡᱽ ᱨᱮᱫᱚ᱾ ᱛᱚ ᱢᱚᱴᱟᱢᱩᱴᱤ ᱛᱮᱦᱮᱧ ᱵᱮᱨᱮᱫ ᱵᱮᱨᱮᱫ ᱛᱮ ᱠᱟᱹᱴᱤᱡ ᱞᱮᱴ ᱦᱩᱭ ᱜᱚᱫ ᱮᱱᱟ, ᱚᱱᱟ ᱠᱷᱟᱹᱛᱤᱨ ᱞᱮᱴ ᱦᱩᱭᱮᱱ ᱠᱷᱟᱹᱛᱤᱨ ᱠᱟᱹᱴᱤᱡ ᱵᱟᱦᱨᱮ ᱥᱮᱱ ᱤᱧ ᱚᱰᱚᱠᱮᱱ ᱠᱷᱟᱱ ᱮᱨᱟᱛᱤᱧ ᱵᱟᱹᱧ ᱧᱟᱢ ᱞᱮᱫᱮᱭᱟ᱾ ᱠᱟᱛᱷᱟ ᱫᱚ ᱦᱩᱭᱩᱜ ᱠᱟᱱᱟ ᱚᱱᱟ ᱮᱨᱟᱛᱤᱧ ᱵᱟᱹᱧ ᱧᱟᱢ ᱞᱮᱫᱮᱭᱟ᱾ ᱚᱠᱟᱭᱮᱱᱟᱭ ᱜᱩᱰ ᱜᱩᱰᱤᱧ ᱯᱟᱱᱛᱮ ᱠᱟᱱᱟ, ᱱᱤᱛᱚᱜ ᱤᱧ ᱵᱚᱞᱚᱱ ᱞᱟᱹᱜᱤᱫᱼᱟ ᱟᱨ ᱢᱤᱫᱴᱟᱝ ᱨᱩᱢ ᱵᱷᱤᱛᱤᱨ ᱛᱮ, ᱢᱮᱱ ᱫᱚ ᱦᱟᱸᱜ ᱚᱱᱟ ᱫᱚ ᱦᱟᱸᱜ ᱠᱤᱪᱮᱱ ᱨᱩᱢ ᱠᱟᱱᱟ, ᱚᱸᱰᱮᱧ ᱧᱮᱞᱮᱭᱟ ᱯᱟᱞᱮ ᱢᱮᱱᱟᱭᱟ ᱥᱮ ᱟᱨ ᱚᱠᱟ ᱥᱮᱱᱮ ᱪᱟᱞᱟᱣᱮᱱᱟ, ᱩᱱᱤ ᱯᱟᱱᱛᱮ ᱨᱮ ᱢᱤᱱᱟᱹᱧᱟ ᱤᱧ ᱫᱚ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱥᱮᱸᱜᱮᱞ ᱡᱩᱞᱩᱜ ᱠᱟᱱᱟ, ᱢᱩᱰᱷᱟᱹᱫ ᱴᱷᱮᱠᱟᱣ ᱠᱟᱱᱟ, ᱢᱮᱱᱠᱷᱟᱱ ᱠᱚᱲᱦᱟ ᱵᱟᱹᱱᱩᱜᱼᱟ ᱥᱮ ᱰᱮᱠᱪᱤ ᱵᱟᱹᱱᱩᱜᱼᱟ᱾ ᱱᱚᱣᱟ ᱧᱮᱞ ᱛᱮᱦᱚᱸ ᱦᱟᱦᱟᱲᱤᱧ ᱵᱩᱡᱷᱟᱹᱣ ᱠᱮᱜᱼᱟ᱾ ᱡᱩᱫᱤ ᱱᱚᱰᱮ ᱡᱩᱞᱩᱜ ᱠᱟᱱᱟ ᱥᱮᱸᱜᱮᱞ, ᱛᱚᱵᱮ ᱮᱨᱟᱛᱤᱧ ᱱᱚᱰᱮ ᱛᱟᱦᱮᱸ ᱠᱟᱛᱷᱟ, ᱢᱮᱱᱠᱷᱟᱱ ᱱᱚᱰᱮ ᱵᱟᱹᱱᱩᱜ ᱮᱭᱟ᱾ ᱛᱟᱹᱦᱩ ᱦᱟᱦᱟᱲᱤᱧ ᱵᱩᱡᱷᱟᱹᱣ ᱮᱱᱟ, ᱥᱮᱸᱜᱮᱞ ᱡᱩᱞᱩᱜ ᱠᱟᱱᱟ, ᱦᱚᱲ ᱵᱟᱹᱱᱩᱜ ᱮᱭᱟ, ᱯᱟᱞᱮ ᱪᱷᱟᱱ ᱱᱟ᱾ ᱦᱟᱯᱮ, ᱠᱤᱪᱮᱱ ᱨᱩᱢ ᱵᱷᱤᱛᱤᱨ ᱜᱤᱧ ᱵᱚᱞᱚ ᱞᱮᱱ ᱜᱮ᱾ ᱥᱟᱱᱟᱢ ᱠᱚ, ᱱᱤᱛᱚᱜ ᱫᱚ ᱠᱤᱪᱮᱱ ᱨᱩᱢ ᱵᱷᱤᱛᱤᱨᱤᱧ ᱵᱚᱞᱚᱱ ᱠᱟᱱᱟ᱾ ᱱᱩᱜᱼᱩᱭ ᱱᱚᱰᱮ ᱚᱠᱚᱭ ᱪᱩᱲᱤᱱ ᱛᱟᱨᱮ ᱛᱤᱸᱜᱩ ᱟᱠᱟᱱᱟᱭ? ᱥᱟᱹᱨᱤ ᱜᱮᱛᱚ, ᱱᱩᱭ ᱫᱚ ᱚᱠᱚᱭ ᱞᱮᱠᱟᱭ ᱧᱮᱞᱚᱜ ᱠᱟᱱᱟᱭ? ᱦᱟᱯᱮ ᱥᱮᱧ᱾ ᱪᱩᱲᱤᱱ ᱫᱩᱧ ᱵᱟᱝ ᱠᱟᱱᱟ᱾ ᱚ, ᱮ ᱜᱚ, ᱟᱢ ᱜᱮ ᱵᱟ? ᱦᱳᱭ᱾ ᱮ ᱦᱮ, ᱢᱟᱥᱮ, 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 ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ ᱟᱢ ᱱᱚᱰᱮᱢ ᱥᱮᱴᱮᱨ ᱟᱠᱟᱱᱟ ᱢᱮᱱᱛᱮ᱾ ᱤᱧ ᱫᱚ ᱜᱚᱴᱟ ᱫᱷᱟᱣᱲᱟ ᱫᱷᱟᱣᱲᱤᱧ ᱯᱟᱱᱛᱮ ᱵᱟᱲᱟᱭᱮᱫ ᱢᱮᱭᱟ᱾ ᱩᱱ ᱨᱮᱜᱮᱢ ᱵᱮᱨᱮᱫ ᱫᱚ ᱪᱤᱠᱟᱹᱢ ᱴᱷᱤᱠᱟᱹᱭᱟ? ᱦᱳᱭ, ᱚᱱᱟ ᱦᱚᱸ ᱠᱟᱛᱷᱟ ᱜᱮ, ᱠᱟᱹᱴᱤᱡ ᱞᱮᱴ ᱧᱚᱜ ᱛᱤᱧ ᱵᱮᱨᱮᱫ ᱮᱱᱟ᱾ ᱠᱟᱛᱷᱟ ᱦᱩᱭᱩᱜ ᱠᱟᱱᱟ, ᱤᱧ 8ᱴᱟ ᱵᱮᱲᱟᱧ ᱵᱮᱨᱮᱫ ᱮᱱᱟ, ᱵᱩᱡᱷᱟᱹᱣ ᱥᱮ? 8 ᱵᱟᱡᱮ᱾ ᱤᱱᱟᱹᱜ ᱛᱮᱢᱟ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱮᱠᱞᱟ ᱜᱮ᱾ ᱤᱧ ᱡᱟᱹᱯᱤᱫ ᱵᱟᱹᱜᱤᱭᱟᱫᱤᱧᱟ ᱥᱮ ᱠᱚ ᱟᱹᱠᱷᱨᱤᱧ ᱠᱤᱫᱤᱧᱟ ᱥᱮ ᱮᱴᱟᱜ ᱫᱤᱥᱚᱢ ᱨᱤᱧ ᱥᱮᱴᱮᱨ ᱟᱠᱟᱱᱟ, ᱚᱱᱠᱟᱧ ᱵᱩᱡᱷᱟᱹᱣ ᱠᱮᱜᱼᱟ᱾ ᱵᱟᱦᱨᱮ ᱥᱮᱫ ᱤᱧ ᱚᱰᱚᱠ ᱮᱱᱟ, ᱚᱱᱛᱮ ᱨᱮ ᱮᱨᱟᱛᱤᱧ ᱵᱟᱹᱧ ᱧᱟᱢ ᱞᱮᱫᱟ᱾ ᱵᱟᱹᱧ ᱧᱮᱞ ᱞᱮᱫᱮ ᱠᱷᱟᱱ ᱠᱷᱟᱹᱞᱤ ᱵᱚᱦᱚᱜ ᱠᱚ ᱟᱹᱪᱩᱨ ᱵᱟᱲᱟᱭᱮᱱ ᱛᱤᱧᱟ᱾ ᱤᱧ ᱢᱟ ᱜᱚᱴᱟ ᱱᱩᱠᱤᱱ, ᱟᱹᱠᱤᱱ ᱵᱟᱨ ᱦᱚᱲ, ᱟᱞᱮ ᱱᱤᱛᱚᱜ ᱯᱷᱮᱢᱤᱞᱤ ᱯᱮ ᱦᱚᱲ ᱟᱞᱮ, ᱤᱧ ᱟᱨ ᱤᱧ ᱵᱟᱹᱦᱩ, ᱦᱮᱸ, ᱮᱨᱟᱛᱤᱧ, ᱤᱱᱟᱹ ᱯᱚᱨᱮ ᱵᱤᱴᱤ ᱟᱨ ᱢᱤᱫ ᱦᱚᱲ, ᱩᱱᱤ ᱦᱟᱸᱜ ᱮ ᱥᱮᱴᱮᱨ ᱟᱠᱟᱱᱟ᱾ ᱱᱩᱠᱤᱱ ᱵᱟᱨ ᱦᱚᱲ ᱡᱚᱠᱷᱚᱱ ᱵᱟᱹᱧ ᱧᱟᱢᱮᱫ ᱠᱤᱱᱟ, ᱛᱚ ᱵᱚᱦᱚᱜ ᱠᱷᱟᱨᱟᱯ ᱮᱱᱟ, ᱚᱠᱟᱭᱮᱱᱟ ᱠᱤᱱ ᱱᱩᱠᱤᱱ? ᱟᱪᱪᱷᱟ, ᱮ ᱜᱚ, ᱢᱟᱥᱮ ᱞᱟᱹᱭ ᱢᱮ, ᱵᱟᱦᱨᱮ ᱨᱮ ᱪᱩᱞᱦᱟᱹ ᱡᱩᱞᱩᱜ ᱠᱟᱱᱟ, ᱥᱮᱸᱜᱮᱞ ᱢᱮᱱᱟᱜᱼᱟ, ᱰᱤᱯᱪᱤ ᱵᱟᱹᱱᱩᱜᱼᱟ ᱥᱮ ᱠᱚᱲᱦᱟ ᱵᱟᱹᱱᱩᱜᱼᱟ, ᱛᱚ ᱪᱤᱞᱤ ᱵᱷᱩᱛ ᱠᱚ ᱡᱩᱨᱩᱜ ᱟᱠᱟᱱᱟ? ᱠᱚᱲᱦᱟ ᱫᱚ ᱵᱟᱹᱱᱩᱜᱼᱟ, ᱚᱱᱟ ᱢᱟᱱᱮ ᱫᱚ ᱦᱩᱭᱩᱜ ᱠᱟᱱᱟ ᱩᱛᱩᱧ ᱪᱚᱸᱫᱟᱭ ᱞᱟᱜᱟᱫ᱾ ᱟᱪᱪᱷᱟ, ᱟᱪᱪᱷᱟ, ᱩᱛᱩ, ᱩᱛᱩ? ᱦᱳᱭ᱾ ᱰᱟᱭᱨᱮᱠᱴ ᱯᱩᱭᱞᱩ ᱨᱮᱫᱚ ᱩᱛᱩ ᱪᱚᱸᱫᱟ ᱦᱩᱭᱩᱜᱼᱟ? ᱵᱟᱝᱟ, ᱟᱫᱚ? ᱥᱮᱸᱜᱮᱞ ᱡᱩᱞᱩᱜ ᱠᱟᱱᱟ ᱢᱟᱱᱮ ᱫᱟᱠᱟ ᱫᱚᱧ ᱤᱥᱤᱱ ᱟᱠᱟᱫᱼᱟ᱾ ᱮ ᱵᱟᱵᱟ, ᱤᱧ ᱫᱚ ᱵᱟᱹᱧ ᱵᱟᱰᱟᱭ ᱠᱟᱣᱱᱟ᱾ ᱫᱟᱠᱟ ᱫᱚ ᱜᱚᱝᱠᱮ ᱠᱚ ᱤᱥᱤᱱ ᱪᱟᱵᱟ ᱟᱠᱟᱱᱟ, ᱫᱟᱠᱟ ᱫᱚ ᱯᱷᱟᱭᱱᱟᱞ ᱨᱮᱰᱤ, ᱠᱷᱟᱹᱞᱤ ᱩᱛᱩ ᱵᱟᱹᱠᱤ ᱦᱮᱱᱟᱜᱼᱟ᱾ ᱦᱳᱭ᱾ ᱢᱟᱱᱮ ᱡᱚᱢ ᱫᱚ ᱨᱮᱰᱤ ᱪᱟᱵᱟᱭᱮᱱᱟ᱾ ᱢᱮᱱᱠᱷᱟᱱ ᱫᱟᱹᱛᱟᱹᱱᱤ ᱫᱚ ᱟᱹᱣᱨᱤᱧ ᱫᱟᱹᱛᱟᱹᱱᱤᱜᱼᱟ᱾ ᱫᱟᱹᱛᱟᱹᱱᱤ ᱞᱮᱱᱠᱷᱟᱱ ᱜᱮᱢ ᱦᱩᱭᱩᱜᱼᱟ᱾ ᱚᱱᱟ ᱢᱟ ᱠᱟᱛᱷᱟ ᱜᱮ᱾ ᱮ ᱵᱟᱵᱟ, ᱟᱢ ᱫᱚ ᱛᱤᱱᱨᱮᱢ ᱵᱮᱨᱮᱫ ᱞᱮᱱᱛᱮ? ᱛᱤᱨᱮ? ᱦᱳᱭ᱾ 4ᱴᱟ ᱨᱤᱧ ᱵᱮᱨᱮᱫ ᱠᱟᱱᱟ᱾ 4 ᱵᱟᱡᱮ? 4 ᱵᱟᱡᱮ ᱩᱱᱫᱤᱱ ᱢᱟ ᱵᱟᱢ ᱵᱮᱨᱮᱫ ᱫᱟ, ᱪᱤᱠᱟᱹᱛᱮᱢ ᱵᱮᱨᱮᱫ ᱠᱟᱱᱟ? ᱟᱞᱟᱨᱟᱢ ᱮᱢ ᱥᱮᱴᱤᱝ ᱮᱫ ᱛᱮ? ᱟᱞᱟᱨᱟᱢ ᱫᱚ ᱢᱮᱱᱟᱭ ᱫᱚ ᱵᱤᱴᱤ᱾ ᱚᱦᱚ, ᱢᱟᱱᱮ, ᱦᱳᱭ, ᱥᱟᱹᱨᱤ ᱠᱟᱛᱷᱟ ᱞᱟᱹᱞᱟᱹᱭᱤᱧ ᱦᱤᱲᱤᱧ ᱞᱮᱜᱼᱟ᱾ ᱵᱩᱡᱷᱟᱹᱣ ᱠᱮᱜᱼᱟ ᱯᱮ ᱥᱟᱱᱟᱢ ᱵᱚᱭᱦᱟ ᱢᱤᱥᱤ ᱠᱚ, ᱵᱤᱴᱤ ᱟᱹᱰᱤ ᱯᱚᱧᱪᱩᱣᱟᱞᱤᱴᱤ ᱦᱚᱲ ᱫᱚ᱾ 4 ᱵᱟᱡᱮ ᱠᱷᱟᱱ ᱜᱮ ᱮᱵᱷᱮᱱᱚᱜ ᱛᱮ ᱦᱟᱱᱮ ᱠᱚᱭᱚᱜ ᱵᱟᱲᱟᱭᱟ, ᱰᱷᱩᱨᱩ ᱰᱷᱩᱨᱩᱭ ᱠᱚᱭᱚᱜ ᱵᱟᱲᱟᱭᱟ᱾ ᱟᱨ ᱵᱟᱠᱷᱟᱡ ᱫᱚ ᱟᱞᱟᱨᱟᱢ ᱮ ᱥᱮᱴᱤᱝ ᱠᱟᱜᱼᱟ ᱟᱡᱟᱜ ᱢᱚᱪᱟ ᱵᱷᱤᱛᱤᱨ ᱨᱮ᱾ ᱟᱞᱟᱨᱟᱢ ᱵᱟᱡᱟᱜᱼᱟ, ᱟᱞᱟᱨᱟᱢ ᱵᱟᱡᱟᱣᱮᱱ ᱠᱷᱟᱱ ᱜᱮ ᱮᱸᱜᱟᱛ ᱛᱮᱫ ᱫᱚᱭ ᱵᱮᱨᱮᱫᱼᱟ, ᱢᱮᱱᱠᱷᱟᱱ ᱟᱯᱟᱛ ᱛᱮᱫ ᱫᱚᱭ ᱡᱟᱹᱯᱤᱫ ᱠᱟᱜ ᱜᱮᱭᱟ᱾ ᱠᱚᱥ ᱞᱮᱠᱟᱢ ᱡᱟᱹᱯᱤᱫ ᱠᱟᱜ ᱟᱹᱰᱤ ᱫᱚ᱾ ᱰᱷᱚᱸᱰ ᱞᱮᱠᱟ ᱡᱟᱹᱯᱤᱫ ᱦᱚᱲ ᱫᱚ ᱛᱩᱞ ᱤᱫᱤ ᱠᱟᱛᱮᱫ ᱠᱚ ᱟᱹᱠᱷᱨᱤᱧ ᱜᱚᱫ ᱛᱟᱢᱟ, ᱪᱤᱠᱟᱹᱢ ᱴᱷᱤᱠᱟᱹᱭᱟ? ᱱᱚᱝᱠᱟ ᱠᱟᱛᱷᱟ ᱢᱚᱴᱟᱢᱩᱴᱤ᱾ ᱛᱚᱵᱮ ᱟᱞᱟᱨᱟᱢ ᱠᱷᱟᱹᱛᱤᱨᱮᱢ ᱵᱮᱨᱮᱫ ᱟᱠᱟᱱᱟ, ᱱᱟᱣᱟ ᱟᱞᱟᱨᱟᱢ ᱠᱷᱟᱹᱛᱤᱨ ᱵᱟ? ᱦᱳᱭ, ᱦᱳᱭ᱾ ᱟᱪᱪᱷᱟ, ᱛᱮᱦᱮᱧᱟᱜ ᱟᱭᱴᱮᱢ ᱪᱮᱫ ᱢᱟᱥᱮ ᱞᱟᱹᱭᱟᱹᱧ ᱢᱮ, ᱪᱮᱫ ᱛᱤᱨᱮᱢ ᱛᱮᱦᱮᱧ ᱫᱚ ᱟᱹᱲᱩ ᱵᱷᱚᱨᱛᱟ᱾ ᱟᱹᱲᱩ ᱵᱷᱚᱨᱛᱟ ᱵᱟ, ᱟᱹᱲᱩ ᱵᱷᱚᱨᱛᱟ᱾ ᱦᱳᱭ, ᱟᱨ ᱥᱮᱛᱟᱜ ᱵᱨᱮᱠᱯᱷᱟᱥᱴ ᱞᱟᱹᱜᱤᱫ ᱫᱚ ᱯᱚᱨᱚᱴᱟᱧ ᱵᱮᱱᱟᱣᱟ᱾ ᱟᱪᱪᱷᱟ, ᱯᱚᱨᱚᱴᱟ? ᱦᱳᱭ᱾ ᱵᱮᱱᱟᱣ ᱨᱮᱰᱤ? ᱨᱮᱰᱤ ᱢᱟᱱᱮ ᱟᱹᱲᱩᱧ ᱥᱤᱡᱟᱹᱣ ᱠᱟᱜ ᱜᱮᱭᱟ ᱥᱮ᱾ ᱟᱪᱪᱷᱟ, ᱦᱮᱸ, ᱢᱟᱱᱮ ᱯᱚᱨᱚᱴᱟ ᱨᱮᱰᱤ, ᱵᱨᱮᱠᱯᱷᱟᱥᱴ ᱟᱨ ᱫᱟᱠᱟ ᱵᱟᱠᱷᱨᱟ ᱦᱚᱸ ᱨᱮᱰᱤ᱾ ᱢᱟ, ᱫᱟᱠᱟᱢ ᱡᱚᱢᱟ ᱥᱮ ᱯᱚᱨᱚᱴᱟᱢ ᱡᱚᱢᱟ ᱥᱮ ᱟᱹᱲᱩᱢ ᱡᱚᱢᱟ ᱥᱮ ᱟᱹᱲᱩᱢ ᱥᱤᱯᱤᱭᱟ? ᱢᱟ, ᱡᱟᱦᱟᱸ ᱠᱟᱱ ᱜᱮ᱾ ᱟᱹᱰᱤ ᱵᱮᱥ ᱟᱭᱴᱮᱢ ᱠᱚᱢ ᱨᱮᱰᱤ ᱠᱮᱜᱼᱟ᱾ ᱠᱷᱟᱹᱞᱤ ᱫᱟᱹᱛᱟᱹᱱᱤ ᱞᱮᱱᱠᱷᱟᱱ ᱜᱮ ᱟᱢ ᱞᱩ ᱨᱮᱰᱤ ᱢᱮ, ᱠᱷᱟᱹᱞᱤᱢ ᱛᱟᱹᱜᱩᱢ ᱤᱫᱤᱭᱟᱹᱧᱟ ᱥᱩᱠᱨᱤ ᱞᱮᱠᱟ, ᱵᱩᱡᱷᱟᱹᱣ? ᱟᱢ ᱢᱟ ᱫᱟᱹᱛᱟᱹᱱᱤ ᱞᱮᱱ ᱢᱮ᱾ ᱟᱪᱪᱷᱟ, ᱵᱤᱴᱤᱭᱟᱜ ᱦᱟᱞᱚᱛ ᱚᱠᱟ ᱞᱮᱠᱟ ᱢᱟᱥᱮ? ᱩᱱᱤ ᱡᱚᱢ ᱵᱟᱲᱟ ᱠᱮᱜᱼᱟᱭ ᱥᱮ ᱟᱹᱣᱨᱤ? ᱩᱱᱤ ᱫᱚ ᱡᱚᱢ ᱟᱛᱮ ᱢᱟᱹᱞᱤᱥ ᱟᱛᱮ ᱜᱤᱛᱤᱡ ᱠᱟᱱᱟᱭ᱾ ᱢᱟᱹᱞᱤᱥ? ᱥᱩᱱᱩᱢ ᱠᱚᱭ ᱚᱡᱚᱜ ᱦᱩᱭ ᱠᱮᱜᱼᱟ? ᱦᱮᱸ? ᱩᱱᱤ ᱫᱚ ᱜᱤᱛᱤᱡ ᱦᱩᱭ? ᱮ ᱵᱟᱵᱟ, ᱩᱱᱤ ᱫᱚᱭ ᱜᱤᱛᱤᱡ ᱦᱩᱭᱮᱱ ᱜᱮᱭᱟᱭ ᱫᱩᱥᱨᱟᱹ᱾ ᱟᱫᱚ? ᱢᱟᱱᱮ ᱧᱤᱫᱟᱹ ᱢᱟ ᱦᱟᱸᱜ ᱮᱵᱷᱮᱱ ᱮᱱᱛᱮ ᱫᱩᱥᱨᱟᱹ ᱵᱮᱨᱮᱫ ᱮᱱᱟᱭ᱾ ᱦᱳᱭ᱾ ᱛᱟᱯᱚᱨᱮ ᱫᱩᱥᱨᱟᱹ ᱢᱟᱹᱞᱤᱥ ᱵᱟᱲᱟ ᱠᱟᱛᱮ ᱫᱩᱥᱨᱟᱹ ᱜᱤᱛᱤᱡ ᱮᱱᱟᱭ᱾ ᱡᱚᱢ ᱠᱟᱛᱮ ᱨᱮᱰᱤ ᱩᱱᱤ ᱫᱚ᱾ ᱡᱟᱹᱯᱤᱫ ᱫᱚ ᱵᱟᱭ ᱡᱟᱹᱯᱤᱫ ᱠᱟᱜᱼᱟ, ᱜᱤᱛᱤᱡ ᱟᱠᱟᱱᱟᱭ᱾ ᱚ, ᱠᱷᱟᱹᱞᱤ ᱜᱤᱛᱤᱡ ᱠᱚᱭᱚᱜ ᱵᱟᱲᱟᱭᱟ᱾ ᱦᱳᱭ᱾ ᱱᱤᱛ ᱫᱚ ᱟᱞᱟᱨᱟᱢ ᱵᱟᱭ ᱥᱮᱴᱤᱝ ᱠᱟᱜᱼᱟᱭ ᱥᱮ? ᱵᱟᱝ᱾ ᱮ ᱵᱟᱯ ᱨᱮ, ᱟᱹᱰᱤ ᱱᱟᱯᱟᱭ ᱠᱟᱛᱷᱟ᱾ ᱩᱱᱤ ᱦᱚᱸ ᱵᱟᱢ ᱧᱟᱢᱮ ᱠᱟᱱᱟ? ᱩᱱᱤ ᱦᱚᱸ ᱵᱟᱹᱧ ᱧᱟᱢᱮ ᱠᱟᱱᱟ᱾ ᱤᱭᱟᱹ, ᱚᱠᱟ, ᱩᱱᱤ ᱢᱟ ᱡᱟᱦᱟᱸ ᱞᱮᱠᱟ ᱵᱮᱰ ᱠᱚ ᱦᱮᱡ ᱟᱠᱟᱱᱟ ᱥᱮ, ᱵᱮᱰ ᱤᱧ ᱩᱭᱩᱝ ᱮᱜᱼᱟ, ᱵᱮᱰ ᱨᱮᱢᱟ ᱵᱟᱹᱱᱩᱜᱼᱟ, ᱩᱱᱤ ᱢᱟ ᱯᱚᱴᱚᱢ ᱵᱟᱭ ᱟᱠᱟᱱᱟ᱾ ᱚᱠᱟ ᱥᱮ ᱳᱯᱮᱱ ᱵᱮᱰ ᱨᱮᱢ ᱜᱤᱛᱤᱡ ᱠᱟᱱᱟ? ᱦᱳᱭ᱾ ᱚᱱᱟ ᱳᱯᱮᱱ ᱵᱮᱰ ᱨᱮ ᱵᱟᱝ? ᱡᱟᱹᱯᱤᱫ ᱤᱭᱟᱹᱛᱮ ᱤᱧ ᱢᱟ ᱵᱟᱹᱧ ᱴᱷᱤᱠᱟᱹ ᱧᱟᱢᱟ, ᱵᱮᱨᱮᱫ ᱱᱟᱹᱧ ᱡᱟᱦᱟᱸ ᱞᱮᱠᱟ, ᱧᱮᱞ ᱟᱹᱜᱩᱭ ᱢᱮ᱾ ᱵᱟᱦᱨᱮ ᱥᱮᱱ ᱤᱧ ᱫᱟᱹᱲ ᱠᱮᱜᱼᱟ, ᱥᱤᱨᱤᱭᱟᱥ ᱤᱧ ᱛᱟᱦᱮᱸ ᱠᱟᱱᱟ᱾ ᱵᱟᱦᱨᱮ ᱥᱮᱱ ᱠᱷᱚᱱ ᱱᱚᱜᱼᱚᱭ ᱚᱱᱛᱮ ᱨᱮ ᱢᱳᱵᱟᱭᱤᱞ ᱤᱧ ᱥᱟᱵ ᱛᱚᱨᱟ ᱞᱮᱜᱼᱟ, ᱚᱱᱛᱮ ᱠᱷᱚᱱ ᱱᱚᱣᱟ ᱵᱷᱤᱰᱤᱭᱳ ᱵᱮᱱᱟᱣ ᱵᱮᱱᱟᱣ ᱛᱮ ᱱᱚᱜᱼᱚᱭ ᱟᱢ ᱴᱷᱮᱱ ᱢᱟᱲᱟᱝ ᱤᱧ ᱥᱮᱴᱮᱨ ᱮᱱᱟ ᱱᱚᱣᱟ ᱨᱩᱢ ᱵᱷᱤᱛᱤᱨ᱾ ᱵᱤᱴᱤ ᱴᱷᱮᱱ ᱢᱟ ᱵᱟᱹᱧ ᱥᱮᱴᱮᱨ᱾ ᱯᱷᱳᱱ ᱮᱢ ᱥᱟᱵ ᱛᱚᱨᱟ ᱞᱮᱫ ᱛᱮ? ᱦᱳᱭ, ᱦᱳᱭ᱾ ᱟᱪᱪᱷᱟ, ᱡᱟᱦᱟᱸ ᱠᱟᱱ ᱜᱮ᱾ ᱟᱪᱪᱷᱟ, ᱦᱟᱯᱮ, ᱮ ᱜᱚ, ᱢᱤᱫᱴᱟᱝ ᱠᱟᱛᱷᱟᱧ ᱩᱭᱦᱟᱹᱨ ᱠᱮᱫ᱾ ᱪᱮᱫ ᱠᱟᱛᱷᱟ? ᱚᱱᱮ ᱪᱟᱥ ᱞᱮᱫ ᱫᱚᱞᱟᱝ ᱦᱚᱛᱚᱫ᱾ ᱦᱮᱸ᱾ ᱦᱚᱛᱚᱫ ᱪᱮᱛᱟ ᱢᱟᱨᱟᱝ ᱟᱠᱟᱱᱟᱧ ᱟᱸᱡᱚᱢ ᱞᱮᱜᱼᱟ ᱠᱷᱚᱵᱚᱨ ᱨᱮᱰᱤᱭᱳ ᱨᱮ ᱞᱟᱹᱭ ᱞᱮᱫ᱾ ᱨᱮᱰᱤᱭᱳ ᱨᱮ? ᱦᱳᱭ᱾ ᱢᱚᱪᱟ ᱛᱤᱧ ᱞᱟᱹᱭᱟᱢ ᱠᱟᱱᱟ, ᱜᱟᱱ ᱟᱠᱟᱱᱟ᱾ ᱜᱟᱱ ᱟᱠᱟᱱᱟ? ᱠᱟᱹᱴᱤᱡ ᱞᱟᱝ, ᱚᱱᱟ ᱢᱤᱱᱤ ᱡᱷᱟᱴᱟ ᱨᱮ? ᱦᱳᱭ, ᱢᱤᱱᱤ ᱡᱷᱟᱴᱟ ᱨᱮ ᱢᱟ ᱚᱸᱰᱮ ᱢᱟ ᱵᱟᱨᱭᱟ ᱯᱮᱭᱟ ᱦᱚᱛᱚᱫ ᱞᱟᱝ ᱞᱟᱜᱟᱣ ᱞᱮᱫ, ᱦᱮᱸ᱾ ᱤᱧ ᱢᱟᱧ ᱵᱷᱟᱹᱵᱤ ᱛᱮ ᱵᱟᱝ ᱡᱚᱜᱼᱟ᱾ ᱮ ᱜᱚ, ᱟᱹᱰᱤ ᱢᱟᱨᱟᱝ ᱢᱟᱨᱟᱝ ᱡᱚ ᱟᱠᱟᱱᱟ ᱱᱟᱦᱟᱜ᱾ ᱡᱚ ᱟᱠᱟᱱᱟ? ᱟᱫᱚ ᱚᱱᱟ ᱜᱮᱫ ᱦᱚᱛᱚᱫ? ᱠᱟᱛᱮ ᱢᱮ, ᱦᱳᱭ᱾ ᱡᱚᱢ ᱫᱟᱲᱮᱭᱟᱜᱼᱟ ᱞᱟᱝ ᱥᱮ ᱵᱟᱝᱟ, ᱵᱟᱠᱷᱟᱡ ᱚᱱᱟ ᱟᱯᱞᱳᱰ ᱜᱚᱫ ᱠᱟᱜᱼᱟ ᱞᱟᱝ ᱱᱚᱸᱰᱮ ᱠᱷᱚᱡ, ᱩᱱᱠᱩ ᱧᱮᱧᱮᱞᱤᱭᱟᱹ ᱵᱚᱭᱦᱟ ᱢᱤᱥᱤ ᱠᱚᱠᱚ ᱰᱟᱣᱩᱱᱞᱳᱰ ᱠᱟᱛᱮ ᱠᱚ ᱩᱛᱩ ᱡᱚᱝᱟ᱾ ᱴᱷᱤᱠ ᱜᱮᱭᱟ, ᱚᱱᱟ ᱦᱚᱸ᱾ ᱜᱟᱱᱚᱜ ᱜᱮᱭᱟ ᱥᱮ? ᱦᱟᱯᱮ, ᱴᱷᱤᱠ ᱜᱮᱭᱟ ᱜᱚᱝᱠᱮ, ᱱᱤᱛᱚᱜ ᱢᱤᱱᱤ ᱡᱷᱟᱴᱟ ᱥᱮᱱ ᱠᱟᱹᱴᱤᱡ ᱤᱧ ᱥᱮᱱᱚᱜ ᱠᱟᱱᱟ᱾ ᱢᱤᱱᱤ ᱡᱷᱟᱴᱟ ᱨᱮ ᱦᱚᱛᱚᱫ ᱪᱮᱛᱟ ᱡᱚ ᱟᱠᱟᱱᱟ, ᱢᱤᱱᱤ ᱡᱷᱟᱴᱟᱧ ᱫᱮᱠᱷᱟᱣ ᱞᱮᱜᱼᱟ ᱨᱚᱦᱚᱭ ᱡᱚᱠᱷᱟ, ᱨᱚᱦᱚᱭ ᱡᱚᱠᱷᱟ ᱤᱧ ᱫᱮᱠᱷᱟᱣ ᱞᱮᱜᱼᱟ᱾ ᱤᱱᱟᱹ ᱯᱚᱨᱮ ᱱᱟᱥᱮᱱᱟᱜ ᱦᱟᱨᱟ ᱞᱮᱱᱟ, ᱩᱱ ᱡᱚᱠᱷᱟ ᱦᱚᱸ ᱫᱮᱠᱷᱟᱣ ᱦᱩᱭ ᱞᱮᱱᱟ᱾ ᱱᱤᱛᱚᱜ ᱡᱚ ᱟᱠᱟᱱᱟ ᱪᱮᱛᱟ, ᱚᱱᱟ ᱵᱚᱱ ᱧᱮᱞᱟ᱾ ᱦᱳᱭ᱾ ᱥᱟᱹᱨᱤ ᱡᱚ ᱟᱠᱟᱱᱟ ᱥᱮ ᱵᱟᱝ? ᱨᱮᱰᱤᱭᱳ ᱨᱮ ᱞᱟᱹᱭᱮᱫ ᱛᱟᱦᱮᱸᱫ ᱤᱧ ᱟᱸᱡᱚᱢ ᱞᱮᱜᱼᱟ ᱡᱮ ᱡᱚ ᱟᱠᱟᱱᱟ ᱢᱮᱱᱛᱮ᱾ ᱫᱮᱠᱷᱤ ᱵᱚᱱ ᱧᱮᱞᱟ᱾ ᱢᱟᱲᱟᱝ ᱧᱮᱞ ᱟᱹᱜᱩᱭ ᱢᱮᱥᱮ᱾ ᱵᱤᱴᱤ ᱴᱷᱮᱱ ᱢᱟᱲᱟᱝ ᱵᱚᱱ ᱪᱟᱞᱟᱜᱼᱟ, ᱦᱮᱸ? ᱦᱳᱭ᱾ ᱛᱟᱨᱯᱚᱨᱮ ᱢᱩᱪᱟᱹᱫ ᱨᱮ ᱦᱚᱛᱚᱫ ᱱᱟᱹᱲᱤ ᱧᱮᱧᱮᱞᱤᱧ ᱥᱮᱱᱚᱜᱼᱟ, ᱦᱮᱸ? ᱴᱷᱤᱠ ᱜᱮᱭᱟ, ᱛᱚᱵᱮ ᱤᱱᱟᱹ ᱠᱷᱟᱱ ᱫᱚ ᱦᱚᱛᱚᱫ ᱠᱚ ᱠᱟᱹᱴᱤᱡ ᱵᱚᱱ ᱠᱚᱨᱦᱟ ᱧᱚᱜᱟ, ᱦᱚᱛᱚᱫ ᱟᱲᱟᱜ ᱠᱚ, ᱟᱨ ᱦᱚᱛᱚᱫ ᱫᱚ ᱡᱤᱞ ᱥᱟᱞᱟᱜ ᱞᱟᱝ ᱞᱮᱴᱚᱭᱟ, ᱦᱳᱭ᱾ ᱥᱮ ᱵᱟᱝ? ᱴᱷᱤᱠ ᱜᱮᱭᱟ, ᱵᱤᱴᱤ ᱴᱷᱮᱱ ᱢᱟᱲᱟᱝ ᱤᱧ ᱥᱮᱱ ᱞᱮᱱ ᱜᱮ, ᱦᱮᱸ? ᱫᱮᱞᱟ ᱛᱚᱵᱮ ᱵᱤᱴᱤ ᱴᱷᱮᱱ ᱵᱚᱱ ᱥᱮᱱᱚᱜᱼᱟ᱾ ᱫᱩ ᱦᱚᱦᱚᱣᱟᱢ ᱠᱟᱱᱟ ᱟᱛᱮ᱾ ᱦᱳᱭ, ᱦᱳᱭ᱾ ᱥᱟᱱᱟᱢ ᱠᱚ, ᱵᱤᱴᱤ ᱴᱷᱮᱱᱤᱧ ᱥᱮᱴᱮᱨ ᱟᱠᱟᱱᱟ ᱱᱤᱛᱚᱜ᱾ ᱵᱤᱴᱤ ᱟᱹᱣᱨᱤᱧ ᱫᱮᱠᱷᱟᱭᱟ᱾ ᱵᱤᱴᱤ ᱠᱷᱟᱹᱞᱤ ᱠᱚᱭᱚᱜ ᱵᱟᱲᱟᱭᱮᱫᱼᱟᱭ ᱦᱟᱱᱛᱮ ᱱᱟᱛᱮ, ᱞᱟᱹᱭᱮᱫᱼᱟᱭ, "ᱚᱠᱚᱭ ᱠᱚ ᱯᱟᱞᱮ ᱠᱚ ᱥᱮᱴᱮᱨ ᱮᱱᱟ, ᱯᱟᱞᱮ ᱥᱟᱵᱤᱧᱟ ᱠᱚ ᱱᱤᱛᱚᱜ᱾" ᱩᱱᱤ ᱰᱟᱣᱩᱴ ᱨᱮ ᱢᱮᱱᱟᱭᱟ, ᱪᱮᱫᱟᱜ ᱥᱮ ᱤᱧᱟᱹᱜ ᱟᱲᱟᱝ ᱟᱸᱡᱚᱢ ᱛᱮ ᱱᱮᱛᱟᱨ ᱵᱟᱭ ᱠᱩᱥᱤᱭᱟᱹᱧ ᱠᱟᱱᱟ ᱪᱮᱫ ᱪᱚᱝ, ᱠᱷᱟᱹᱞᱤ ᱞᱟᱸᱰᱟ ᱞᱩᱸᱰᱤ ᱠᱚᱭᱚᱜ ᱤᱧ ᱠᱟᱱᱟ, ᱠᱷᱟᱹᱞᱤ ᱡᱚᱴᱮᱫ ᱟᱠᱟᱱ ᱨᱮᱜᱮ ᱠᱷᱟᱹᱞᱤ ᱯᱷᱚᱸ ᱯᱷᱚᱸᱜ ᱠᱟᱱᱟᱭ᱾ ᱟᱨ ᱟᱭᱳ ᱡᱩᱫᱤ ᱥᱟᱵᱮ ᱠᱟᱱᱟᱭ, ᱱᱟᱥᱮᱱᱟᱜ ᱮ ᱡᱚᱴᱮᱫ ᱮ ᱠᱟᱱᱟ, ᱛᱚᱵᱮ ᱟᱹᱰᱤ ᱨᱟᱹᱥᱠᱟᱹ᱾ ᱱᱚᱜᱼᱚᱭ ᱤᱧᱤᱧ ᱵᱚᱞᱚᱭᱮᱱᱟ, ᱥᱴᱟᱨᱴ ᱠᱮᱜᱼᱟᱭ, ᱟᱞᱟᱨᱟᱢ ᱮ ᱜᱷᱟᱱᱴᱤ ᱵᱟᱡᱟᱣ ᱠᱮᱫ ᱛᱟᱭᱟ, ᱟᱞᱟᱨᱟᱢ᱾ "ᱵᱤᱴᱤ, ᱦᱟᱯᱮ, ᱦᱟᱯᱮ, ᱱᱚᱨᱚᱢ ᱥᱟᱵ ᱢᱮ, ᱱᱚᱨᱚᱢ ᱥᱟᱵ ᱢᱮ, ᱟᱞᱚᱢ ᱜᱚᱨᱚᱢᱚᱜᱼᱟ, ᱥᱮᱱᱚᱜ ᱠᱟᱹᱱᱟᱹᱧ᱾" ᱥᱟᱱᱟᱢ ᱠᱚ ᱧᱮᱞ ᱠᱮᱫᱮᱭᱟ ᱯᱮ ᱵᱤᱴᱤ, ᱤᱧ ᱥᱟᱵ ᱡᱚᱠᱷᱟ ᱪᱮᱫ ᱟᱠᱟ ᱟᱞᱟᱨᱟᱢᱮ ᱜᱷᱟᱱᱴᱤ ᱵᱟᱡᱟᱣᱮᱫ ᱛᱟᱭᱟᱭ᱾ ᱢᱮᱱᱫᱚ ᱛᱤᱱ ᱡᱚᱠᱷᱟ ᱪᱚᱝᱮ ᱛᱷᱤᱨ ᱜᱚᱫᱚᱜ ᱠᱟᱱᱟᱭ, ᱟᱭᱳ ᱠᱟᱛᱷᱟ ᱠᱚ ᱡᱩᱫᱤ ᱩᱭᱦᱟᱹᱨ ᱧᱟᱢᱮᱜᱼᱟᱭ, ᱛᱷᱤᱨᱚᱜ ᱠᱟᱱᱟᱭ᱾ ᱟᱨ ᱡᱚᱠᱷᱚᱱ ᱵᱟᱵᱟ ᱠᱟᱛᱷᱟᱭ ᱩᱭᱦᱟᱹᱨ ᱧᱟᱢᱮᱜᱼᱟᱭ, ᱵᱟᱵᱟ ᱠᱚᱫᱚ ᱠᱚ ᱵᱚᱛᱚᱨ ᱟᱠᱚᱣᱟ ᱥᱮ, ᱛᱤ ᱠᱚ ᱨᱟᱹᱰᱩᱣᱟᱹ ᱜᱮ ᱵᱩᱡᱷᱟᱹᱣᱮᱫ ᱛᱤᱧᱟᱹ, ᱱᱚᱨᱚᱢ ᱵᱟᱭ ᱵᱩᱡᱷᱟᱹᱣᱮᱫᱼᱟ᱾ ᱚᱱᱟ ᱠᱷᱟᱹᱛᱤᱨ ᱯᱟᱞᱮ ᱴᱷᱤᱠᱟᱹᱭᱮᱫᱼᱟᱭ ᱚᱠᱚᱭ ᱵᱷᱤᱞᱤᱭᱟᱱᱮ ᱦᱮᱡ ᱮᱱᱟ᱾ ᱵᱷᱤᱞᱤᱭᱟᱱ ᱞᱮᱠᱟᱭ ᱧᱮᱞᱤᱧ ᱠᱟᱱᱟ, ᱠᱷᱟᱹᱞᱤ ᱟᱞᱟᱨᱟᱢ ᱜᱷᱟᱱᱴᱤ ᱵᱟᱡᱟᱣᱮᱫᱼᱟᱭ ᱡᱮ ᱱᱚᱝᱠᱟᱭ ᱵᱟᱡᱟᱣᱮᱫᱼᱟᱭ, ᱛᱷᱤᱨ ᱨᱮᱱᱟᱜ ᱜᱮ ᱧᱩᱛᱩᱢ ᱵᱟᱹᱱᱩᱜ᱾ ᱱᱚᱜᱼᱚᱭ ᱱᱤᱛᱚᱜ ᱦᱚᱸ ᱪᱷᱩᱴᱟᱹᱣ ᱟᱠᱟᱱ ᱜᱮᱭᱟ᱾ ᱦᱟᱯᱮ ᱠᱟᱹᱴᱤᱡ ᱩᱱᱤ ᱠᱟᱹᱴᱤᱡ ᱤᱧ ᱛᱷᱤᱨ ᱧᱚᱜ ᱞᱮᱜᱮ, ᱤᱱᱟᱹ ᱛᱟᱭᱚᱢ ᱢᱤᱱᱤ ᱡᱷᱟᱴᱟ ᱥᱮᱱ ᱵᱚᱱ ᱥᱮᱱᱚᱜᱼᱟ᱾ ᱥᱟᱱᱟᱢ ᱠᱚ ᱱᱤᱛᱚᱜ ᱫᱚ ᱢᱤᱱᱤ ᱡᱷᱟᱴᱤᱧ ᱥᱮᱴᱮᱨ ᱟᱠᱟᱱᱟ᱾ ᱢᱤᱱᱤ ᱡᱷᱟᱴᱟ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱱᱤ ᱡᱷᱟᱴᱟ ᱨᱮᱵᱚᱱ ᱧᱮᱞᱟ ᱛᱤᱱᱟᱹᱜ ᱜᱟᱱ ᱡᱚ ᱟᱠᱟᱱᱟ ᱦᱚᱛᱚᱫ ᱟᱨ ᱵᱟᱝ ᱛᱤᱱᱟᱹᱜ ᱜᱟᱱ ᱫᱚ ᱵᱟᱝ ᱡᱚ ᱟᱠᱟᱱᱟ᱾ ᱧᱮᱞ ᱫᱟᱲᱮᱭᱟᱜᱼᱟ ᱵᱚᱱ, ᱢᱤᱱᱤ ᱡᱷᱟᱴᱟ ᱱᱚᱰᱮ ᱠᱷᱚᱡ ᱜᱮ ᱱᱟᱥᱮ ᱱᱟᱥᱮ ᱧᱮᱞᱚᱜ ᱠᱟᱱᱟ, ᱢᱮᱱᱠᱷᱟᱱ ᱵᱷᱟᱹᱜᱤ ᱴᱷᱤᱠᱤᱧ ᱧᱮᱞ ᱦᱚᱪᱚ ᱯᱮ ᱛᱟᱵᱚᱱᱟ ᱵᱮᱠ ᱠᱮᱢᱮᱨᱟ ᱛᱮ᱾ ᱫᱮᱞᱟ ᱵᱚᱱ ᱧᱮᱞ ᱞᱮᱜᱮ ᱚᱠᱟ ᱠᱚᱨᱮ ᱡᱚ ᱟᱠᱟᱱᱟ, ᱛᱤᱱᱟᱹᱜ ᱪᱚᱴ ᱨᱮ, ᱛᱤᱱᱟᱹᱜ ᱞᱟᱛᱟᱨ ᱨᱮ ᱡᱚ ᱟᱠᱟᱱᱟ, ᱚᱱᱟ ᱵᱚᱱ ᱧᱮᱞᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱰᱮ ᱠᱷᱚᱡ ᱯᱩᱭᱞᱩ ᱳᱯᱮᱱᱤᱝ ᱦᱩᱭ ᱞᱮᱱᱟ, ᱱᱚᱰᱮ ᱜᱮ ᱨᱚᱦᱚᱭ ᱦᱩᱭ ᱞᱮᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱜᱮ ᱵᱟᱨᱭᱟ ᱫᱟᱨᱮᱧ ᱨᱚᱦᱚᱭ ᱞᱮᱜᱼᱟ᱾ ᱤᱱᱟᱹ ᱛᱟᱭᱚᱢ ᱱᱚᱰᱮ ᱫᱚ ᱯᱮᱭᱟ ᱥᱮ ᱯᱩᱱᱭᱟ ᱨᱚᱦᱚᱭ ᱵᱟᱲᱟ ᱦᱩᱭ ᱞᱮᱱᱟ᱾ ᱤᱱᱟᱹ ᱛᱟᱭᱚᱢ ᱱᱚᱜᱼᱚᱭ ᱱᱚᱣᱟ ᱱᱟᱹᱲᱤ ᱱᱚᱛᱮ ᱨᱟᱠᱟᱵ ᱮᱱᱟ, ᱧᱮᱞ ᱛᱟᱵᱚᱱ ᱯᱮ ᱱᱚᱛᱮ ᱱᱟᱣᱟ ᱫᱟᱨᱮ ᱨᱮ ᱥᱟᱵ ᱠᱮᱜᱼᱟᱭ, ᱥᱟᱵ ᱠᱮᱫ ᱯᱚᱨᱮ ᱱᱚᱜᱼᱚᱭ ᱱᱚᱰᱮ ᱵᱮᱥ ᱴᱷᱤᱠ ᱠᱚᱭᱚᱜ ᱛᱟᱵᱚᱱ ᱯᱮ, ᱡᱩᱢ ᱮᱜ ᱤᱧ᱾ ᱱᱚᱜᱼᱚᱭ ᱱᱚᱰᱮ ᱡᱚ ᱟᱠᱟᱱᱟ, ᱠᱤᱪᱷᱤ ᱜᱟᱱ ᱦᱚᱛᱚᱫ ᱡᱚ ᱟᱠᱟᱱᱟ, ᱧᱮᱞᱚᱜ ᱠᱟᱱᱟ ᱥᱮ ᱵᱟᱝᱟ? ᱤᱧ ᱫᱩᱧ ᱧᱮᱞ ᱧᱟᱢᱮᱜᱼᱟ᱾ ᱱᱚᱜᱼᱚᱭ ᱱᱚᱣᱟ ᱯᱚᱨᱥᱚᱱ ᱨᱮ ᱦᱚᱛᱚᱫ ᱠᱤᱪᱷᱤ ᱡᱚ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱨᱭᱟ ᱦᱚᱛᱚᱫ ᱡᱚ ᱟᱠᱟᱱᱟ᱾ ᱤᱱᱟᱹ ᱛᱟᱭᱚᱢ ᱟᱨ ᱢᱤᱫ ᱥᱮᱱᱤᱧ ᱫᱮᱠᱷᱟᱭᱮᱜᱼᱟ᱾ ᱱᱚᱜᱼᱚᱭ ᱱᱚᱣᱟ ᱱᱟᱹᱲᱤ ᱧᱮᱞ ᱛᱟᱵᱚᱱ ᱯᱮ, ᱱᱚᱜᱼᱚᱭ ᱧᱮᱞ ᱛᱟᱵᱚᱱ ᱯᱮ, ᱧᱮᱞ ᱛᱟᱵᱚᱱ ᱯᱮ, ᱣᱟᱣ! ᱱᱚᱜᱼᱚᱭ ᱱᱚᱰᱮ ᱧᱮᱞ ᱛᱟᱵᱚᱱ ᱯᱮ, ᱛᱤᱱ ᱢᱟᱨᱟᱝᱟᱜ ᱡᱚ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱤᱱᱟᱹ ᱛᱟᱭᱚᱢ ᱟᱨᱦᱚᱸ ᱪᱮᱛᱟᱱ ᱥᱮᱱᱤᱧ ᱧᱮᱞ ᱦᱚᱪᱚ ᱯᱮ ᱛᱟᱵᱚᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱥᱟᱹᱲᱤᱢ ᱪᱮᱛᱟᱱ ᱨᱮ ᱱᱚᱜᱼᱚᱭ ᱱᱚᱰᱮ ᱡᱚ ᱟᱠᱟᱱᱟ᱾ ᱱᱚᱜᱼᱚᱭ ᱱᱚᱣᱟ ᱯᱚᱨᱥᱚᱱ ᱨᱮ ᱧᱮᱞᱚᱜ ᱠᱟᱱᱟ, ᱵᱷᱤᱛᱤᱨ ᱨᱮ ᱡᱚ ᱟᱠᱟᱱᱟ, ᱵᱟᱭ ᱧᱮᱞ ᱴᱷᱤᱠᱟᱹᱜ ᱠᱟᱱᱟ᱾ ᱟᱨᱦᱚᱸ ᱱᱤᱭᱟᱹ ᱛᱟᱭᱚᱢ ᱦᱟᱸᱜ ᱮᱴᱟᱜ ᱥᱮᱫ ᱨᱤᱧ ᱧᱮᱞ ᱦᱚᱪᱚ ᱯᱮ ᱛᱟᱵᱚᱱᱟ᱾ ᱥᱟᱱᱟᱢ ᱠᱚ ᱱᱤᱛᱚᱜ ᱫᱚ ᱥᱟᱹᱲᱤᱢ ᱪᱮᱛᱟᱱᱤᱧ ᱫᱮᱡ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ ᱚᱠᱟ ᱞᱮᱠᱟ ᱟᱲᱟᱜ ᱟᱠᱟᱱᱟ᱾ ᱱᱤᱛᱚᱜ ᱤᱧ ᱧᱮᱞ ᱦᱚᱪᱚᱭᱮᱫ ᱯᱮ ᱛᱟᱵᱚᱱᱟ, ᱱᱚᱰᱮ ᱡᱚ ᱟᱠᱟᱱᱟ ᱛᱤᱱ ᱢᱟᱨᱟᱝ ᱢᱟᱨᱟᱝᱟᱜ᱾ ᱱᱚᱰᱮ ᱢᱤᱫᱴᱟᱝ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱢᱤᱫᱴᱟᱝ ᱱᱚᱜᱼᱚᱭ ᱱᱚᱛᱮᱧ ᱤᱫᱤᱭᱮᱫᱼᱟ, ᱱᱚᱜᱼᱚᱭ ᱱᱚᱰᱮ ᱢᱤᱫᱴᱟᱝ ᱡᱚ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱢᱤᱫᱴᱟᱝ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱜᱼᱚᱭ ᱱᱚᱰᱮ ᱢᱤᱫᱴᱟᱝ ᱡᱚ ᱟᱠᱟᱱᱟ ᱵᱷᱤᱛᱨᱤ ᱨᱮ, ᱢᱚᱥᱛᱚ ᱢᱟᱨᱟᱝᱟᱜ ᱱᱚᱣᱟ ᱦᱚᱸ᱾ ᱛᱚ ᱢᱚᱴᱟᱢᱩᱴᱤ ᱯᱮᱭᱟ ᱯᱩᱱᱭᱟ ᱢᱟᱨᱟᱝ ᱢᱟᱨᱟᱝᱟᱜ ᱡᱚ ᱟᱠᱟᱱᱟ᱾ ᱛᱮᱦᱮᱧ ᱦᱟᱸᱜ ᱵᱟᱨᱭᱟ ᱜᱟᱱ ᱫᱚ ᱜᱮᱫ ᱦᱩᱭᱩᱜᱼᱟ, ᱪᱮᱫᱟᱜ ᱥᱮ ᱟᱹᱰᱤᱜᱟᱱ ᱵᱟᱹᱲᱛᱤ ᱤᱫᱤᱭᱮᱱᱟ ᱟᱨ ᱢᱟᱨᱟᱝ ᱤᱫᱤᱜ ᱠᱟᱱᱟ, ᱵᱟᱠᱷᱟᱡ ᱦᱟᱸᱜ ᱦᱟᱲᱟᱢᱚᱜᱼᱟ, ᱡᱚᱢ ᱵᱟᱭ ᱜᱟᱱᱚᱜᱼᱟ᱾ ᱴᱷᱤᱠ ᱜᱮᱭᱟ, ᱛᱚᱵᱮ ᱱᱚᱣᱟᱧ ᱜᱮᱫ ᱦᱩᱭ ᱞᱟᱹᱜᱤᱫ ᱧᱮᱞ ᱦᱚᱪᱚ ᱯᱮ ᱛᱟᱵᱚᱱᱟ᱾ ᱥᱟᱱᱟᱢ ᱠᱚ, ᱯᱷᱟᱭᱱᱟᱞᱤ ᱦᱚᱛᱚᱫ ᱜᱮᱫ ᱠᱟᱛᱮ ᱤᱧ ᱟᱹᱜᱩ ᱠᱮᱜᱼᱟ᱾ ᱵᱟᱹᱧ ᱛᱩᱞ ᱫᱟᱲᱮᱭᱟᱜ ᱠᱟᱱᱟ᱾ ᱮ ᱜᱚ, ᱥᱟᱵ ᱜᱚᱲᱚᱣᱟᱹᱧ ᱢᱮ, ᱵᱟᱠᱷᱟᱡ ᱤᱧ ᱜᱩᱲᱫᱟᱹᱣ ᱩᱛᱟᱹᱨᱚᱜᱼᱟ᱾ ᱚ, ᱵᱤᱴᱤᱢ ᱦᱚᱵᱚᱨ ᱠᱟᱛᱮ, ᱵᱤᱴᱤ ᱠᱷᱚᱱ ᱦᱚᱸ ᱱᱚᱣᱟ ᱢᱟ ᱢᱟᱲᱟᱝ ᱜᱮ ᱧᱮᱞ ᱫᱟᱲᱮᱭᱟᱜ ᱠᱟᱱ ᱛᱟᱵᱚᱱᱟ ᱯᱮ ᱥᱟᱱᱟᱢ ᱠᱚ᱾ ᱚᱱᱟ ᱢᱤᱱᱤ ᱡᱷᱟᱴᱟ ᱨᱮ ᱵᱤᱜᱽ ᱵᱤᱜᱽ ᱦᱚᱛᱚᱫ ᱡᱚ ᱟᱠᱟᱱᱟ, ᱥᱮ ᱵᱟᱝᱟ? ᱦᱳᱭ᱾ ᱡᱷᱟᱴᱟ ᱫᱚ ᱢᱤᱱᱤ ᱜᱮᱭᱟ, ᱢᱮᱱᱠᱷᱟᱱ ᱦᱚᱛᱚᱫ ᱫᱚ ᱢᱟᱨᱟᱝ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱛᱮᱦᱮᱧ ᱵᱟᱹᱞᱤᱧ ᱡᱚᱢ ᱪᱟᱵᱟ ᱫᱟᱲᱮᱭᱟᱜᱼᱟ᱾ ᱟᱞᱮ ᱡᱮᱛᱠᱤ ᱟᱞᱮ ᱚᱲᱟᱜ ᱦᱚᱲ ᱦᱮᱱᱟᱜ ᱠᱚᱣᱟ, ᱩᱱᱠᱩ ᱠᱚ ᱢᱮᱥᱟ ᱠᱟᱛᱮ ᱦᱚᱸ ᱵᱟᱞᱮ ᱡᱚᱢ ᱪᱟᱵᱟ ᱫᱟᱲᱮᱭᱟᱜᱼᱟ, ᱥᱮ ᱵᱟᱝᱟ? ᱛᱚ ᱢᱚᱴᱟᱢᱩᱴᱤ ᱯᱷᱟᱭᱱᱟᱞᱤ ᱦᱚᱛᱚᱫ ᱦᱟᱸᱜ ᱵᱩᱱᱤ ᱦᱩᱭ ᱟᱠᱟᱱᱟ, ᱥᱮ ᱵᱟᱝᱟ? ᱱᱤᱛᱚᱜ ᱱᱚᱣᱟ ᱠᱟᱹᱴᱤᱡ ᱥᱚᱲᱮ ᱦᱩᱭᱩᱜᱼᱟ, ᱡᱤᱞ ᱥᱟᱞᱟᱜ ᱠᱟᱹᱴᱤᱡ ᱥᱚᱲᱮ ᱦᱩᱭᱩᱜᱼᱟ᱾ ᱥᱚᱲᱮ ᱛᱟᱭᱚᱢ, ᱤᱱᱟᱹ ᱛᱟᱭᱚᱢ ᱟᱨᱦᱚᱸ ᱡᱚ ᱟᱠᱟᱱᱟ, ᱚᱱᱟ ᱵᱚᱱ ᱜᱮᱫᱟ ᱛᱟᱭᱚᱢ ᱛᱮ ᱜᱟᱯᱟ ᱢᱮᱭᱟᱝ ᱠᱚ ᱥᱮᱫ᱾ ᱦᱳᱭ᱾ ᱚᱱᱟ ᱵᱚᱱ ᱧᱮᱞᱟ, ᱥᱮ ᱵᱟᱝᱟ? ᱴᱷᱤᱠ ᱜᱮᱭᱟ ᱛᱚᱵᱮ᱾ ᱟᱪᱪᱷᱟ, ᱛᱮᱦᱮᱧᱟᱜ ᱵᱷᱤᱰᱤᱭᱳ ᱫᱚ, ᱦᱮᱸ, ᱟᱫᱚ ᱡᱟᱹᱥᱛᱤ ᱫᱚ ᱵᱟᱹᱧ ᱢᱟᱲᱟᱝᱟ, ᱦᱮᱸ? ᱢᱩᱪᱟᱹᱫ ᱜᱤᱰᱤ ᱠᱟᱜ᱾ ᱦᱮᱸ, ᱱᱤᱛᱚᱜ ᱨᱮᱜᱮᱧ ᱢᱩᱪᱟᱹᱫ ᱜᱚᱫ ᱠᱟᱜᱼᱟ, ᱥᱮ ᱪᱮᱫ? ᱦᱳᱭ᱾ ᱴᱷᱤᱠ ᱜᱮᱭᱟ ᱛᱚᱵᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱚᱜᱼᱚᱭ ᱱᱟ ᱵᱤᱴᱤ ᱯᱟᱥᱴᱟ ᱠᱷᱚᱡ, ᱤᱧ ᱯᱟᱥᱴᱟ ᱠᱷᱚᱡ ᱟᱨ ᱱᱟᱹᱠᱤᱱ ᱯᱟᱥᱴᱟ ᱠᱷᱚᱡ, ᱡᱷᱚᱛᱚ ᱦᱚᱲ ᱯᱟᱥᱴᱟ ᱠᱷᱚᱡ ᱜᱮ, ᱢᱮᱱᱫᱚ ᱟᱞᱮ ᱯᱷᱮᱢᱮᱞᱤ ᱯᱟᱥᱴᱟ ᱠᱷᱚᱡ, ᱢᱮᱱᱫᱚ ᱟᱞᱮ ᱯᱮ ᱦᱚᱲ ᱯᱟᱥᱴᱟ ᱠᱷᱚᱡ, ᱥᱟᱱᱟᱢ ᱠᱚ ᱢᱩᱪᱟᱹᱫ ᱨᱮ ᱜᱚᱰ ᱡᱚᱦᱟᱨ᱾